ᱡᱚᱦᱟᱨ ᱜᱮ ᱥᱟᱱᱟᱢ ᱠᱚ, ᱥᱟᱱᱟᱢ ᱠᱚ ᱥᱟᱹᱜᱩᱱ ᱫᱟᱨᱟᱢ᱾ ᱟᱹᱞᱤᱧ ᱢᱚᱝᱜᱚᱞ ᱴᱩᱰᱩ, ᱢᱚᱝᱜᱚᱞ ᱴᱩᱰᱩ ᱚᱯᱷᱤᱥᱤᱭᱟᱞ ᱨᱮ ᱟᱯᱮ ᱥᱟᱱᱟᱢ ᱠᱚᱞᱤᱧ ᱟᱛᱟᱝ ᱫᱟᱨᱟᱢᱮᱫ ᱯᱮ ᱛᱟᱵᱚᱱᱟ᱾ ᱛᱮᱦᱮᱧ ᱫᱚ ᱦᱟᱸᱜ ᱱᱚᱣᱟ ᱵᱮᱝᱜᱚᱞ ᱛᱮᱞᱤᱧ ᱦᱮᱡ ᱟᱠᱟᱱ ᱛᱟᱵᱚᱱᱟ, ᱵᱮᱝᱜᱚᱞ ᱯᱚᱱᱚᱛ ᱛᱮ᱾ ᱛᱚ ᱵᱮᱝᱜᱚᱞ ᱯᱚᱱᱚᱛ ᱨᱮᱜᱮ ᱦᱟᱸᱜ ᱛᱮᱦᱮᱧ ᱦᱩᱞ ᱫᱤᱵᱚᱥ ᱠᱚ ᱛᱟᱵᱚᱱ ᱜᱚᱴᱟ ᱫᱤᱥᱚᱢ ᱜᱮ ᱱᱟᱦᱟᱜ ᱪᱟᱞᱟᱜ ᱠᱟᱱ ᱛᱟᱵᱚᱱᱟ᱾ ᱵᱷᱟᱨᱚᱛ ᱥᱟᱶ ᱥᱟᱶᱛᱮ ᱟᱨᱚ ᱟᱭᱢᱟ ᱵᱤᱫᱮᱥ ᱠᱚᱨᱮ ᱦᱚᱸ ᱦᱩᱞ ᱫᱤᱵᱚᱥ ᱟᱵᱚ ᱵᱚᱱ ᱧᱮᱞᱮᱫ ᱜᱮᱭᱟ᱾ ᱟᱹᱫᱤᱵᱟᱹᱥᱤ ᱠᱚ, ᱠᱷᱮᱨᱣᱟᱞ ᱠᱚ ᱪᱮᱸᱜᱷᱟ ᱪᱤᱨᱜᱟᱹᱞ ᱞᱟᱹᱜᱤᱫ ᱛᱮᱵᱚᱱ ᱪᱮᱥᱴᱟ ᱟᱠᱟᱫ ᱛᱟᱵᱚᱱᱟ᱾ ᱛᱚ ᱱᱩᱠᱩ ᱟᱵᱚ ᱥᱟᱶᱛᱮ ᱜᱚᱢᱠᱮ ᱢᱮᱱᱟᱜ ᱠᱚᱣᱟ ᱵᱮᱝᱜᱚᱞ ᱯᱟᱦᱴᱟ ᱥᱮᱫ ᱠᱷᱚᱱᱟᱜ᱾ ᱛᱚ ᱜᱚᱢᱠᱮ, ᱟᱹᱵᱤᱱ ᱟᱹᱰᱤ ᱥᱟᱹᱜᱩᱱ ᱫᱟᱨᱟᱢ ᱟᱹᱞᱤᱧᱟᱜ ᱱᱚᱣᱟ ᱢᱚᱝᱜᱚᱞ ᱴᱩᱰᱩ ᱚᱯᱷᱤᱥᱤᱭᱟᱞ ᱪᱮᱱᱮᱞ ᱨᱮ᱾ ᱟᱹᱰᱤ ᱟᱹᱰᱤ ᱥᱟᱨᱦᱟᱣ᱾ ᱩᱯᱨᱩᱢ ᱠᱟᱹᱴᱤᱡ ᱵᱤᱱ ᱞᱟᱹᱭ ᱧᱚᱜ ᱠᱚᱣᱟ᱾ ᱡᱚᱦᱟᱨ ᱜᱮ᱾ ᱧᱩᱛᱩᱢ ᱫᱚ ᱨᱚᱵᱤᱞᱟᱞ ᱵᱟᱥᱠᱮ, ᱚᱱᱠᱟ ᱫᱚ ᱰᱟᱝᱜᱤᱪᱩ ᱟᱛᱳ ᱨᱮᱱ ᱢᱟᱹᱡᱷᱤ ᱦᱚᱯᱚᱱ᱾ ᱟᱨ ᱛᱮᱦᱮᱧ ᱫᱚ ᱟᱞᱮ ᱱᱟᱦᱟᱜ ᱱᱚᱣᱟ ᱦᱩᱞ ᱫᱤᱵᱚᱥ ᱵᱟᱠᱷᱨᱟ ᱛᱮ, ᱫᱟᱨᱟᱭ ᱠᱟᱱ ᱥᱳᱢᱵᱟᱨ ᱦᱩᱞ ᱢᱟᱦᱟ ᱠᱟᱱ ᱛᱟᱵᱚᱱᱟ, ᱚᱱᱟᱛᱮ ᱱᱟᱦᱟᱜ ᱱᱩᱠᱤᱱ ᱱᱟᱦᱟᱜ ᱨᱤᱯᱮᱭᱟᱨ ᱠᱟᱱ ᱥᱟᱯᱲᱟᱣ ᱦᱩᱭᱩᱜ ᱠᱟᱱᱟ ᱟᱨᱠᱤ᱾ ᱟᱪᱪᱷᱟ, ᱱᱟᱣᱟ ᱠᱟᱨᱛᱮ ᱨᱩᱯ ᱨᱚᱝ ᱥᱚᱫᱚᱨ ᱠᱚ ᱦᱩᱭᱩᱜᱼᱟ, ᱞᱟᱜᱟᱣ ᱦᱩᱭᱩᱜ ᱠᱟᱱᱟ ᱟᱨᱠᱤ᱾ ᱟᱪᱪᱷᱟ, ᱟᱪᱪᱷᱟ, ᱟᱪᱪᱷᱟ᱾ ᱟᱨ ᱚᱱᱟ ᱞᱮᱠᱟᱛᱮ ᱱᱚᱜᱼᱚᱭ ᱥᱟᱹᱛ ᱥᱟᱯᱲᱟᱣ ᱪᱟᱞᱟᱜ ᱠᱟᱱ ᱛᱟᱞᱮᱭᱟ ᱠᱟᱹᱢᱤ ᱦᱚᱨᱟ᱾ ᱯᱨᱚᱯᱟᱨ ᱞᱳᱠᱮᱥᱚᱱ ᱫᱚ ᱪᱮᱫ ᱡᱟᱭᱜᱟ ᱵᱤᱱ ᱞᱟᱹᱭ ᱠᱮᱜᱼᱟ? ᱟᱹᱛᱩ ᱪᱮᱫ ᱵᱤᱱ ᱞᱟᱹᱭ ᱠᱮᱜᱼᱟ ᱱᱟᱦᱟᱜ? ᱱᱚᱣᱟ ᱟᱹᱛᱩ ᱫᱚ ᱩᱫᱩᱞᱪᱩᱣᱟᱹ᱾ ᱟᱨ ᱚᱠᱟ ᱵᱞᱚᱠ, ᱚᱠᱟ? ᱱᱚᱣᱟ ᱫᱚ ᱵᱮᱞᱯᱟᱦᱟᱲᱤ ᱛᱷᱟᱱᱟ, ᱵᱮᱞᱯᱟᱦᱟᱲᱤ ᱵᱞᱚᱠ ᱯᱟᱲᱟᱜ ᱠᱟᱱᱟ᱾ ᱟᱪᱪᱷᱟ, ᱟᱪᱪᱷᱟ᱾ ᱛᱤᱱᱟᱹᱜ ᱥᱟᱺᱜᱤᱧᱟ ᱱᱚᱰᱮ ᱠᱷᱚᱱᱟᱜ ᱵᱮᱞᱯᱟᱦᱟᱲᱤ? ᱱᱚᱰᱮ ᱠᱷᱚᱱᱟᱜ ᱵᱮᱞᱯᱟᱦᱟᱲᱤ ᱥᱟᱵ ᱵᱤᱱ 10 ᱠᱤᱞᱳᱢᱤᱴᱟᱨ᱾ ᱯᱩᱨᱩᱵ ᱯᱟᱦᱴᱟ ᱨᱮ? ᱦᱚᱸ, ᱯᱩᱨᱩᱵ ᱯᱟᱦᱴᱟ ᱨᱮ᱾ ᱟᱪᱪᱷᱟ, ᱟᱪᱪᱷᱟ, ᱟᱪᱪᱷᱟ᱾ ᱟᱨ ᱛᱚ, ᱦᱚᱸ, ᱛᱚ ᱛᱮᱦᱮᱧ ᱱᱚᱰᱮ ᱡᱟᱦᱟᱸ ᱯᱨᱳᱜᱨᱟᱢ ᱯᱮ ᱥᱟᱯᱲᱟᱣᱮᱫ ᱛᱟᱵᱚᱱ ᱫᱚ, ᱱᱚᱣᱟ ᱯᱨᱳᱜᱨᱟᱢ ᱨᱮ ᱪᱮᱫ ᱪᱮᱫ ᱠᱚ ᱦᱩᱭᱩᱜᱼᱟ, ᱚᱱᱟ ᱠᱟᱹᱴᱤᱡ ᱵᱤᱱ ᱞᱟᱹᱭ ᱧᱚᱜᱟ᱾ ᱟᱨ ᱱᱚᱣᱟ ᱯᱨᱳᱜᱨᱟᱢ ᱥᱟᱯᱲᱟᱣ ᱢᱮᱱᱟᱜᱼᱟ, ᱚᱱᱠᱟ ᱫᱚ ᱦᱟᱸᱜ ᱥᱟᱢᱟᱡᱤᱠ ᱞᱮᱠᱟᱛᱮ ᱥᱚᱢᱟᱡᱽ ᱥᱤᱝᱨᱟᱹᱭ ᱞᱮᱠᱟᱛᱮ ᱢᱮᱱᱟᱜᱼᱟ᱾ ᱡᱟᱦᱟᱸ ᱱᱚᱣᱟ ᱩᱱᱠᱤᱱ ᱥᱤᱫᱩ ᱠᱟᱹᱱᱦᱩ ᱵᱟᱨᱮᱛᱮ ᱡᱟᱦᱟᱱᱟᱜ ᱛᱷᱩᱛᱤ ᱜᱟᱞᱢᱟᱨᱟᱣ ᱦᱩᱭᱩᱜ ᱚᱱᱠᱟᱱᱟᱜ ᱟᱨᱠᱤ᱾ ᱥᱤᱧ ᱥᱤᱝᱨᱟᱹᱭ ᱥᱟᱶᱛᱟ ᱛᱟᱞᱟ ᱨᱮᱱᱟᱜ ᱟᱹᱨᱤᱪᱟᱹᱞᱤ ᱟᱹᱨᱤᱪᱟᱹᱞᱤ ᱢᱮᱱᱟᱜᱼᱟ ᱟᱨᱠᱤ᱾ ᱦᱮᱸ᱾ ᱛᱚ ᱚᱱᱟ ᱞᱟᱹᱜᱤᱫ ᱛᱮ ᱟᱵᱚ ᱵᱚᱱ ᱱᱮᱣᱛᱟ ᱟᱠᱟᱫ ᱠᱚᱣᱟ ᱠᱤ ᱡᱟᱦᱟᱸ ᱠᱚᱨᱮ ᱠᱷᱚᱱᱟᱜ ᱩᱱᱠᱩ ᱱᱚᱰᱮ ᱥᱤᱧ ᱥᱤᱝᱨᱟᱹᱭ ᱞᱟᱹᱜᱤᱫ ᱛᱮ, ᱥᱮ ᱱᱚᱣᱟ ᱫᱚ ᱠᱚᱢᱯᱤᱴᱤᱥᱚᱱ ᱦᱩᱭᱩᱜ ᱛᱟᱵᱚᱱᱟ? ᱵᱟᱝ, ᱵᱟᱝ, ᱵᱟᱝ᱾ ᱵᱤᱥᱮᱥ ᱠᱚᱨᱮ ᱟᱵᱚᱱᱟᱜ ᱦᱩᱞ ᱢᱟᱦᱟ ᱨᱮᱫᱚ ᱠᱚᱢᱯᱤᱴᱤᱥᱚᱱ ᱞᱮᱠᱟᱱᱟᱜ ᱚᱱᱩᱥᱴᱷᱟᱱ ᱫᱚ ᱵᱟᱝ ᱦᱩᱭᱩᱜᱼᱟ᱾ ᱟᱫᱚ ᱡᱟᱦᱟᱸ ᱫᱚ ᱥᱟᱢᱟᱡᱤᱠ ᱛᱟᱞᱟᱛᱮ ᱱᱩᱠᱤᱱᱟᱜ ᱚᱱᱩᱥᱴᱷᱟᱱ ᱨᱮ ᱤᱭᱩᱡᱽ ᱜᱟᱱᱚᱜᱼᱟ, ᱯᱨᱚᱭᱳᱜᱽ ᱜᱟᱱᱚᱜᱼᱟ, ᱱᱚᱜᱼᱚ ᱱᱚᱝᱠᱟᱱᱟᱜ ᱜᱮ ᱱᱟᱦᱟᱜ ᱦᱮᱯᱨᱟᱣ ᱠᱚᱫᱚ ᱫᱚᱦᱚ ᱢᱮᱱᱟᱜᱼᱟ ᱟᱨᱠᱤ᱾ ᱦᱮᱯᱨᱟᱣ ᱫᱚᱦᱚ ᱦᱳᱭ᱾ ᱢᱮᱱᱟᱜᱼᱟ᱾ ᱟᱪᱪᱷᱟ, ᱢᱟᱱᱮ ᱚᱱᱟ ᱫᱚ ᱠᱚᱢᱯᱤᱴᱤᱥᱚᱱ ᱞᱮᱠᱟ ᱛᱟᱞᱟ ᱫᱚ ᱵᱟᱝᱟ ᱟᱨᱠᱤ᱾ ᱟᱪᱪᱷᱟ, ᱟᱪᱪᱷᱟ᱾ ᱛᱚ ᱚᱠᱟ ᱡᱟᱭᱜᱟ ᱨᱮ ᱦᱩᱭᱩᱜᱼᱟ ᱚᱱᱟ ᱠᱚᱫᱚ, ᱥᱮ ᱱᱚᱰᱮ ᱜᱮ ᱦᱩᱭᱩᱜᱼᱟ? ᱱᱚᱣᱟ ᱫᱚ ᱱᱚᱰᱮ ᱫᱚ ᱦᱟᱸᱜ ᱥᱮᱛᱟᱜ ᱠᱷᱚᱱ ᱵᱚᱸᱜᱟ ᱵᱩᱨᱩ ᱢᱩᱴᱷᱟᱹᱱ ᱨᱮ᱾ ᱟᱪᱪᱷᱟ, ᱟᱪᱪᱷᱟ᱾ ᱱᱟᱭᱠᱮ ᱛᱟᱞᱟ ᱛᱮᱜᱮ ᱫᱟᱨᱟᱢ ᱫᱟᱨᱟᱢ ᱛᱮ ᱵᱚᱸᱜᱟ ᱵᱩᱨᱩ ᱦᱩᱭᱩᱜᱼᱟ᱾ ᱦᱚᱸ, ᱦᱚᱸ, ᱦᱚᱸ᱾ ᱟᱨ ᱤᱱᱟᱹ ᱯᱚᱨᱮ ᱦᱟᱱᱮ ᱯᱟᱹᱨᱥᱤ ᱰᱟᱹᱦᱤ ᱧᱩᱛᱩᱢ ᱛᱮ ᱢᱤᱫᱴᱟᱝ ᱟᱞᱮ ᱡᱟᱦᱟᱸ ᱢᱚᱬᱮ ᱟᱲᱟᱜ ᱟᱠᱷᱲᱟ ᱞᱮᱠᱟᱛᱮ ᱢᱮᱱᱟᱜᱼᱟ ᱟᱨᱠᱤ, ᱜᱚᱰᱟ ᱨᱮ᱾ ᱟᱪᱪᱷᱟ, ᱟᱪᱪᱷᱟ, ᱟᱪᱪᱷᱟ᱾ ᱚᱸᱰᱮ ᱱᱟᱦᱟᱜ ᱱᱟᱱᱟ ᱦᱩᱱᱟᱹᱨ ᱚᱱᱩᱥᱴᱷᱟᱱ ᱫᱚ ᱟᱪᱪᱷᱟ, ᱟᱪᱪᱷᱟ, ᱟᱪᱪᱷᱟ᱾ ᱥᱟᱯᱲᱟᱣ ᱥᱟᱹᱛ ᱟᱠᱟᱱᱟ ᱟᱨᱠᱤ᱾ ᱟᱪᱪᱷᱟ, ᱟᱪᱪᱷᱟ, ᱟᱪᱪᱷᱟ᱾ ᱛᱚ ᱯᱨᱳᱜᱨᱟᱢ ᱨᱮ ᱱᱮᱛᱟ ᱢᱚᱱᱛᱨᱤ ᱟᱵᱚᱨᱮᱱ ᱚᱱᱠᱟᱱ ᱠᱚ ᱱᱮᱣᱛᱟ ᱢᱮᱱᱟᱜ ᱠᱚᱣᱟ ᱥᱮ ᱟᱵᱚ ᱥᱚᱢᱟᱡᱽ ᱨᱮᱱ ᱦᱚᱲ ᱜᱮᱠᱚ ᱛᱟᱦᱮᱱᱟ? ᱟᱵᱚᱨᱮᱱ ᱚᱱᱠᱟ ᱥᱚᱢᱟᱡᱽ ᱨᱮᱱ ᱦᱚᱲ ᱠᱚ ᱛᱟᱦᱮᱱᱟ᱾ ᱟᱪᱪᱷᱟ, ᱟᱪᱪᱷᱟ᱾ ᱚᱱᱠᱟ ᱫᱚ ᱡᱟᱦᱟᱸᱭ ᱥᱤᱞᱫᱟᱹ ᱢᱩᱞᱩᱠ ᱯᱟᱨᱜᱟᱱᱟ ᱵᱟᱵᱟ, ᱯᱟᱨᱜᱟᱱᱟ ᱵᱟᱵᱟ ᱠᱚᱣᱟᱜ? ᱦᱚᱸ, ᱯᱟᱨᱜᱟᱱᱟ ᱵᱟᱵᱟ ᱠᱚ ᱦᱚᱸ ᱠᱚ ᱛᱟᱦᱮᱱᱟ ᱟᱨᱠᱤ᱾ ᱟᱪᱪᱷᱟ, ᱟᱪᱪᱷᱟ, ᱟᱪᱪᱷᱟ᱾ ᱚᱱᱠᱟ ᱫᱚ ᱡᱮᱞᱟ ᱨᱮᱱ ᱠᱚ ᱛᱟᱦᱮᱱᱟ, ᱢᱩᱞᱩᱠ ᱨᱮᱱ ᱠᱚ ᱛᱟᱦᱮᱱᱟ, ᱯᱤᱲ ᱨᱮᱱ ᱠᱚ ᱛᱟᱦᱮᱱᱟ, ᱱᱩᱠᱩ ᱯᱟᱨᱜᱟᱱᱟ ᱠᱚ ᱠᱟᱛᱮ ᱱᱟᱦᱟᱜ ᱱᱚᱣᱟ ᱠᱟᱹᱢᱤ ᱫᱚ ᱯᱟᱨᱚᱢᱚᱜ ᱛᱟᱵᱚᱱᱟ ᱟᱨᱠᱤ᱾ ᱛᱚ ᱦᱩᱞ ᱫᱤᱵᱚᱥ ᱛᱮᱦᱮᱧ ᱦᱟᱸᱜ ᱵᱚᱱ ᱢᱟᱱᱟᱣ ᱞᱟᱹᱜᱤᱫ ᱫᱚ ᱦᱟᱸᱜ ᱥᱳᱢᱵᱟᱨ ᱦᱤᱞᱳᱜ, ᱮᱱᱠᱷᱟᱱ ᱦᱩᱞ ᱵᱟᱨᱮᱛᱮ ᱟᱹᱵᱤᱱ ᱢᱤᱫ ᱵᱟᱨ ᱠᱟᱛᱷᱟ ᱚᱱᱠᱟ ᱵᱤᱱ ᱫᱚᱦᱚᱭᱟ ᱠᱤ? ᱟᱫᱚ ᱟᱵᱚ ᱪᱮᱫ ᱞᱮᱠᱟ ᱠᱚ ᱦᱩᱞ ᱠᱮᱜᱼᱟ ᱠᱤᱱ, ᱪᱮᱫᱟᱜ ᱠᱤᱱ ᱦᱩᱞ ᱠᱮᱫ ᱛᱟᱵᱚᱱᱟ, ᱚᱠᱟ ᱠᱷᱚᱱᱟᱜ ᱠᱤᱱ ᱦᱩᱞ ᱠᱮᱫ ᱛᱟᱵᱚᱱᱟ? ᱟᱫᱚ ᱚᱱᱟ ᱠᱚ ᱠᱟᱛᱷᱟ ᱵᱟᱲᱟᱭ ᱞᱟᱹᱜᱤᱫ ᱫᱚ ᱱᱟᱦᱟᱜ ᱚᱱᱟ ᱯᱨᱳᱜᱨᱟᱢ ᱨᱮᱜᱮ ᱱᱟᱦᱟᱜ ᱵᱚᱱ ᱩᱪᱷᱟᱹᱱᱟ ᱟᱨᱠᱤ, ᱛᱮᱦᱮᱧ ᱪᱮᱫᱟᱜ ᱦᱩᱞ ᱵᱚᱱ ᱢᱟᱱᱟᱣ ᱮᱫᱟ ᱱᱩᱠᱤᱱᱟᱜ, ᱚᱱᱟ ᱠᱚᱫᱚ ᱚᱸᱰᱮ ᱱᱟᱦᱟᱜ ᱜᱮ, ᱩᱱ ᱡᱚᱠᱷᱚᱱ ᱜᱮ ᱚᱱᱟ ᱵᱚᱱ ᱪᱟᱨᱪᱟᱭᱟ ᱟᱨᱠᱤ, ᱚᱱᱟ ᱠᱟᱛᱷᱟ ᱠᱚᱜᱮ ᱱᱟᱦᱟᱜ ᱟᱨᱠᱤ᱾ ᱴᱷᱤᱠ, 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 ᱟᱭᱢᱟ ᱥᱟᱨᱦᱟᱣ᱾ ᱱᱚᱰᱮ ᱱᱟᱦᱟᱜ ᱟᱨ ᱚᱠᱟ ᱠᱚᱫᱚ, ᱚᱠᱚᱭ ᱠᱚ ᱡᱚᱲᱟᱣ ᱠᱚᱫᱚ ᱢᱮᱱᱟᱜ ᱯᱮᱭᱟ? ᱱᱩᱠᱩ ᱜᱚᱢᱠᱮ ᱠᱚ ᱱᱟᱦᱟᱜ ᱡᱚᱛᱚ? ᱜᱚᱢᱠᱮ ᱠᱚ ᱱᱟᱦᱟᱜ ᱦᱳᱭ ᱠᱟᱹᱢᱤ ᱠᱚ ᱪᱷᱩᱴᱟᱹᱣ ᱟᱠᱟᱱ ᱛᱟᱵᱚᱱᱟ᱾ ᱪᱮᱫ ᱧᱩᱛᱩᱢ ᱵᱤᱱ ᱞᱟᱹᱭ ᱠᱮᱭᱟ? ᱟᱹᱞᱤᱧᱟᱜ ᱧᱩᱛᱩᱢ ᱫᱚ ᱨᱚᱵᱤᱞᱟᱞ ᱵᱟᱥᱠᱮ᱾ ᱟᱪᱪᱷᱟ, ᱟᱪᱪᱷᱟ᱾ ᱛᱚ ᱱᱩᱠᱤᱱ ᱜᱚᱢᱠᱮ ᱦᱚᱸᱠᱤᱱ ᱪᱷᱩᱴᱟᱹᱣ ᱠᱟᱱᱟ᱾ ᱜᱚᱢᱠᱮ, ᱟᱹᱰᱤ ᱥᱟᱹᱜᱩᱱ ᱫᱟᱨᱟᱢ᱾ ᱟᱹᱵᱤᱱᱟᱜ ᱦᱚᱸ ᱠᱟᱹᱴᱤᱡ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱡᱚᱦᱟᱨ ᱜᱮ᱾ ᱟᱹᱞᱤᱧᱟᱜ ᱡᱚᱦᱟᱨ ᱜᱮ᱾ ᱟᱹᱞᱤᱧᱟᱜ ᱥᱩᱨᱟᱹᱭ ᱠᱤᱥᱠᱩ ᱧᱩᱛᱩᱢ ᱛᱟᱹᱞᱤᱧ᱾ ᱟᱹᱛᱩ ᱛᱟᱹᱵᱤᱱ ᱫᱚ? ᱟᱞᱮ ᱟᱹᱫᱟᱹᱞᱪᱟᱹ ᱟᱹᱞᱤᱧ ᱧᱩᱛᱩᱢ᱾ ᱱᱚᱰᱮ ᱜᱮ ᱱᱟᱜ? ᱦᱳᱭ, ᱟᱹᱛᱩ ᱧᱩᱛᱩᱢ ᱦᱩᱭᱩᱜ ᱠᱟᱱᱟ ᱟᱹᱫᱟᱹᱞᱪᱟᱹ᱾ ᱟᱹᱫᱟᱹᱞᱪᱟᱹ ᱜᱮ᱾ ᱛᱤᱥ ᱠᱷᱚᱱᱟᱜ ᱯᱮ ᱪᱷᱩᱴᱟᱹᱣ ᱟᱠᱟᱱ ᱛᱟᱵᱚᱱᱟ ᱱᱚᱝᱠᱟ ᱠᱟᱹᱢᱤ? ᱪᱷᱩᱴᱟᱹᱣ ᱫᱚ ᱢᱚᱴᱟᱢᱩᱴᱤ? ᱢᱤᱫ ᱪᱟᱸᱫᱚ ᱠᱷᱚᱱᱟᱜ ᱢᱟᱲᱟᱝ, ᱦᱳᱭ, ᱢᱤᱫ ᱪᱟᱸᱫᱚ ᱠᱷᱚᱱᱟᱜ ᱞᱮ ᱪᱷᱩᱴᱟᱹᱣ ᱟᱠᱟᱱᱟ᱾ ᱟᱪᱪᱷᱟ, ᱟᱪᱪᱷᱟ, ᱟᱪᱪᱷᱟ᱾ ᱛᱚ ᱦᱩᱞ ᱵᱟᱨᱮᱛᱮ ᱢᱤᱫ ᱵᱟᱨ ᱠᱟᱛᱷᱟ ᱵᱤᱱ ᱫᱚᱦᱚᱭᱟ ᱠᱤ? ᱛᱮᱦᱮᱧᱟᱜ ᱦᱩᱞ ᱫᱤᱵᱚᱥ ᱫᱚᱵᱚᱱ ᱥᱟᱯᱲᱟᱣ ᱪᱟᱞᱟᱜ ᱠᱟᱱᱟ, ᱚᱱᱠᱟᱱᱟᱜ ᱥᱮ ᱩᱱ ᱡᱚᱠᱷᱚᱱ ᱜᱮᱵᱚᱱ ᱜᱟᱯᱟᱞᱢᱟᱨᱟᱣᱟ? ᱟᱨ ᱩᱱ ᱥᱚᱢᱚᱭ ᱜᱮᱵᱚᱱ ᱜᱟᱞᱢᱟᱨᱟᱣᱟ ᱱᱟᱦᱟᱜ᱾ ᱩᱱ ᱡᱚᱠᱷᱚᱱ ᱜᱮᱵᱚᱱ ᱜᱟᱯᱟᱞᱢᱟᱨᱟᱣᱟ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱛᱚ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱢᱟᱫ ᱠᱚᱨᱮᱱᱟᱜ ᱠᱚ ᱵᱮᱵᱚᱥᱛᱷᱟᱭᱮᱫ ᱛᱟᱵᱚᱱᱟ᱾ ᱢᱟᱫ ᱱᱟᱦᱟᱜ ᱱᱚᱰᱮ ᱱᱟᱦᱟᱜ ᱞᱟᱜᱟᱜ ᱠᱟᱱᱟ, ᱱᱚᱰᱮ ᱱᱟᱦᱟᱜ ᱠᱷᱩᱱᱴᱤ ᱠᱚ ᱵᱤᱫ ᱛᱟᱵᱚᱱᱟ᱾ ᱟᱨ ᱱᱚᱜᱼᱚᱭ ᱛᱟᱵᱚᱱ ᱮᱠᱫᱚᱢ ᱟᱵᱚᱨᱮᱱ ᱵᱤᱨ ᱵᱟᱭᱟᱨ ᱡᱟᱦᱟᱸ ᱞᱮᱠᱟ ᱠᱚ ᱥᱟᱯᱲᱟᱣᱮᱫ ᱠᱤᱱᱟ, ᱧᱮᱞ ᱫᱟᱲᱮᱭᱟᱠᱤᱱ ᱠᱟᱱ ᱛᱟᱵᱚᱱᱟᱯᱮ ᱱᱩᱠᱤᱱ ᱟᱹᱵᱤᱱ ᱜᱚᱢᱠᱮ, ᱡᱟᱦᱟᱸ ᱫᱚ ᱱᱚᱜᱼᱚᱭ ᱟᱵᱚᱣᱟᱜ ᱡᱟᱦᱟᱸ ᱛᱟᱵᱚᱱ ᱢᱮᱱᱟᱜ ᱫᱚ, ᱫᱷᱤᱨᱤ ᱫᱚᱞᱟᱱ ᱞᱟᱹᱭ ᱜᱟᱱᱚᱜᱼᱟ, ᱫᱷᱤᱨᱤ ᱪᱮᱛᱟᱱ ᱨᱮ ᱥᱮ ᱱᱚᱜᱼᱚᱭ ᱱᱟᱦᱟᱜ ᱠᱚ ᱵᱮᱱᱟᱣ ᱟᱠᱟᱫ ᱠᱤᱱᱟ᱾ ᱱᱚᱣᱟ ᱟᱵᱚᱣᱟᱜ ᱵᱤᱨ ᱵᱩᱨᱩ ᱡᱟᱦᱟᱸ ᱞᱮᱠᱟ ᱛᱟᱦᱮᱱᱟ, ᱚᱱᱠᱟ ᱜᱮ ᱱᱟᱦᱟᱜ ᱱᱚᱰᱮ ᱦᱚᱸ ᱢᱮᱱᱟᱜ ᱛᱟᱵᱚᱱᱟ᱾ ᱚᱱᱠᱟᱱᱟᱜ ᱡᱟᱦᱟᱱᱟᱜ ᱡᱤᱞᱤᱡ ᱡᱟᱞᱟᱝ ᱥᱚᱱᱟ ᱛᱮᱫᱚ ᱵᱟᱝᱟ, ᱢᱮᱱᱠᱷᱟᱱ ᱫᱷᱤᱨᱤ ᱛᱮ ᱢᱮᱱᱟᱜᱼᱟ᱾ ᱟᱨ ᱫᱷᱤᱨᱤ ᱛᱮᱜᱮ ᱢᱮᱱᱟᱜᱼᱟ, ᱦᱚᱭ ᱛᱮ ᱢᱮᱱᱟᱜᱼᱟ᱾ ᱱᱚᱜᱼᱚᱭ ᱡᱮᱢᱚᱱ ᱠᱟᱹᱯᱤ ᱢᱮᱱᱟᱜᱼᱟ, ᱟᱜᱼᱥᱟᱨ ᱢᱮᱱᱟᱜ ᱛᱟᱵᱚᱱᱟ᱾ ᱛᱚ ᱱᱚᱜᱼᱚ ᱱᱚᱣᱟ ᱜᱮ ᱱᱟᱦᱟᱜ ᱥᱟᱯᱲᱟᱣ ᱫᱚ ᱛᱟᱵᱚᱱ᱾ ᱟᱨ ᱴᱷᱤᱠ ᱜᱮᱭᱟ ᱛᱟᱵᱚᱱ, ᱥᱟᱱᱟᱢ ᱠᱚᱜᱮ ᱱᱮᱣᱛᱟ ᱯᱮ ᱛᱟᱦᱮᱱ ᱛᱟᱵᱚᱱᱟ, ᱦᱤᱡᱩᱜ ᱛᱟᱵᱚᱱ ᱯᱮ᱾ ᱱᱚᱰᱮᱱᱟᱜ ᱥᱚᱢᱟᱡᱽ ᱥᱤᱧ ᱥᱤᱝᱨᱟᱹ ᱦᱚᱸ ᱦᱩᱭᱩᱜᱼᱟ, ᱟᱨ ᱥᱟᱶ ᱥᱟᱶᱛᱮ ᱪᱮᱫ ᱠᱚ ᱦᱩᱭᱩᱜᱼᱟ? ᱱᱟᱱᱟ ᱦᱩᱱᱟᱹᱨ ᱪᱮᱫ ᱪᱮᱫ ᱠᱚ ᱚᱱᱠᱟ ᱥᱯᱳᱨᱴ ᱠᱚ ᱢᱮᱱᱟᱜᱼᱟ? ᱥᱯᱳᱨᱴ ᱠᱚᱫᱚ ᱵᱟᱝ ᱟᱨᱠᱤ, ᱥᱯᱳᱨᱴ ᱠᱚᱫᱚ ᱢᱟᱱᱮ ᱥᱟᱢᱟᱡᱤᱠ ᱛᱟᱞᱟᱨᱮ ᱡᱟᱦᱟᱸ ᱚᱱᱟ ᱠᱚ ᱠᱟᱨᱭᱚᱠᱚᱨᱛᱟ, ᱠᱟᱨᱭᱚᱠᱨᱚᱢ ᱦᱩᱭᱩᱜᱼᱟ, ᱠᱤᱪᱷᱩ ᱠᱤᱪᱷᱩ ᱮᱱᱮᱡ ᱥᱮᱨᱮᱧ᱾ ᱦᱳᱭ, ᱚᱱᱚᱬᱦᱮ ᱠᱚ ᱟᱨᱠᱤ᱾ ᱚᱱᱚᱬᱦᱮ ᱠᱚ ᱦᱩᱭᱩᱜᱼᱟ, ᱚᱱᱚᱬᱦᱮ ᱠᱚ ᱦᱩᱭᱩᱜᱼᱟ᱾ ᱠᱟᱨᱭᱚᱠᱨᱚᱢ ᱫᱚ ᱦᱟᱸᱜ ᱤᱱᱟᱹ ᱠᱚᱜᱮ ᱛᱟᱵᱚᱱ ᱛᱟᱦᱮᱱᱟ᱾ ᱡᱟᱦᱟᱸ ᱛᱤᱱᱟᱹᱜ ᱜᱮ ᱱᱚᱣᱟ ᱥᱩᱨ ᱠᱚᱨᱮ ᱢᱮᱱᱟᱜ ᱛᱟᱵᱚᱱᱟ ᱯᱷᱨᱮᱱᱰᱥ, ᱟᱯᱮ ᱛᱟᱵᱚᱱ ᱦᱤᱡᱩᱜ ᱛᱟᱵᱚᱱ ᱯᱮ᱾ ᱤᱱᱟᱹ ᱠᱚ ᱢᱮᱱ ᱠᱟᱛᱮ ᱥᱟᱱᱟᱢ ᱠᱚ ᱡᱚᱦᱟᱨ ᱜᱮ᱾